ᱦᱮᱞᱳ ᱜᱟᱛᱮ, ᱟᱯᱮ ᱥᱟᱱᱟᱢ ᱠᱚ ᱡᱚᱦᱟᱨ᱾ ᱟᱨ ᱤᱧ ᱜᱮ ᱥᱩᱨᱮᱥ ᱥᱚᱨᱮᱱ᱾ ᱟᱨ ᱛᱮᱦᱮᱧᱟᱜ ᱱᱟᱣᱟ ᱵᱷᱤᱰᱤᱭᱳ ᱡᱚᱛᱚ ᱠᱚᱧ ᱥᱟᱹᱜᱩᱱ ᱫᱟᱨᱟᱢᱮᱫ ᱯᱮ ᱛᱟᱵᱚᱱ ᱦᱟᱸᱜ᱾ ᱟᱨ ᱱᱤᱛᱚᱜ ᱫᱚ ᱢᱤᱱᱟᱹᱧᱟ ᱦᱟᱸᱜ ᱠᱤᱧᱡᱷᱤᱨ ᱫᱤᱥᱚᱢ ᱨᱮ, ᱢᱮᱱᱫᱚ ᱜᱷᱚᱥᱤᱯᱩᱨᱟ ᱵᱞᱚᱠ ᱨᱮ ᱦᱟᱸᱜ ᱢᱤᱱᱟᱹᱧᱟ ᱛᱟᱵᱚᱱ, ᱡᱟᱦᱟᱸ ᱠᱚ ᱞᱟᱹᱭᱟ ᱠᱷᱩᱲᱤᱯᱟᱹᱴᱤ ᱟᱹᱛᱩ ᱨᱮ᱾ ᱟᱨ ᱱᱚᱰᱮ ᱫᱚ ᱦᱟᱸᱜ, ᱱᱚᱰᱮ ᱜᱤᱧ ᱛᱟᱦᱮᱸ ᱞᱮᱱᱟ ᱤᱧ ᱫᱚ ᱡᱟᱣ, ᱦᱳᱭ, ᱢᱟᱱᱮ ᱯᱞᱟᱥ 2, ᱵᱟᱝ, ᱦᱳᱭ, ᱯᱞᱟᱥ 2 ᱥᱮᱠᱮᱱᱰ ᱤᱭᱟᱨ ᱮᱠᱡᱟᱢ ᱡᱚᱛᱚ ᱨᱤᱧ ᱮᱢ ᱠᱮᱫ ᱦᱟᱸᱜ, ᱢᱟᱱᱮ ᱟᱫᱷᱟ ᱫᱤᱱ ᱛᱟᱦᱮᱸ ᱠᱟᱱᱟ ᱥᱳᱢᱚᱯᱩᱨ ᱨᱮ, ᱟᱨ ᱱᱚᱰᱮ ᱫᱤᱱ ᱛᱟᱦᱮᱸ ᱠᱟᱱᱟ, ᱟᱫᱷᱟ ᱫᱤᱱ ᱛᱟᱦᱮᱸ ᱠᱟᱱᱟ ᱱᱚᱰᱮ ᱤᱭᱟᱹ ᱨᱮ ᱦᱟᱸᱜ, ᱠᱷᱩᱲᱤᱯᱟᱹᱴᱤ ᱨᱮ ᱛᱟᱵᱚᱱ, ᱦᱮᱸ᱾ ᱟᱫᱚ ᱤᱧᱟᱹᱜ ᱡᱤᱭᱚᱱ ᱫᱚ ᱱᱚᱰᱮ ᱠᱷᱚᱱᱟᱜ ᱜᱮ ᱮᱦᱚᱵ ᱟᱠᱟᱱ ᱛᱟᱵᱚᱱᱟ ᱦᱟᱸᱜ, ᱯᱞᱟᱥ 2, ᱦᱳᱭ, ᱯᱞᱟᱥ 2 ᱵᱳᱨᱰ ᱮᱠᱡᱟᱢ ᱠᱷᱚᱱᱟᱜ ᱜᱮ᱾ ᱟᱫᱚ ᱤᱧ ᱫᱚ ᱛᱟᱦᱮᱸᱫ ᱱᱚᱰᱮᱧ ᱡᱟᱹᱯᱤᱫ ᱛᱟᱦᱮᱸᱫ, ᱱᱚᱣᱟ ᱨᱩᱢ ᱨᱮ ᱛᱟᱦᱮᱸᱫ, ᱱᱚᱣᱟ ᱨᱩᱢ ᱨᱮᱧ ᱡᱟᱹᱯᱤᱫ ᱛᱟᱦᱮᱸᱫ, ᱦᱮᱸ᱾ ᱟᱫᱚ ᱩᱱ ᱡᱚᱠᱷᱚᱡ ᱫᱚ ᱩᱱᱟᱹᱜ ᱵᱷᱤᱛ ᱯᱚᱛᱟᱣ ᱠᱚ ᱵᱟᱭ ᱛᱟᱦᱮᱸ ᱠᱟᱱ ᱛᱟᱦᱮᱸᱫ᱾ ᱟᱫᱚ ᱵᱷᱤᱛ ᱯᱚᱛᱟᱣ ᱫᱚ ᱦᱟᱸᱜ ᱟᱞᱮ ᱫᱤᱥᱚᱢ ᱥᱮᱫᱟᱜ ᱜᱮ ᱦᱮᱡ ᱟᱹᱜᱩ, ᱢᱟᱱᱮ ᱟᱹᱜᱩ ᱦᱩᱭ ᱟᱠᱟᱱᱟ᱾ ᱟᱭᱳ ᱛᱟᱹᱠᱤᱱ ᱟᱨ ᱵᱟᱵᱟ ᱛᱟᱹᱠᱤᱱ ᱪᱟᱞᱟᱣ ᱞᱮᱱ ᱛᱟᱦᱮᱸᱫ ᱜᱤᱫᱽᱨᱟᱹ ᱨᱮ ᱤᱧ ᱤᱫᱤ᱾ ᱟᱨ ᱱᱚᱛᱮ ᱨᱮ ᱵᱟᱹᱵᱩ ᱢᱮᱱᱟᱭ ᱛᱟᱵᱮᱱ ᱦᱟᱸᱜ᱾ ᱵᱟᱹᱵᱩ, ᱦᱮᱡ ᱧᱚᱜ ᱛᱟᱞᱟᱝ᱾ ᱦᱟᱭ᱾ ᱵᱟᱥ᱾ ᱟᱨ ᱱᱤᱛᱚᱜ ᱫᱚᱞᱤᱧ ᱪᱟᱞᱟᱣ ᱠᱟᱱᱟ ᱦᱟᱸᱜ᱾ ᱛᱟᱵᱚᱱ ᱱᱚᱣᱟ ᱰᱨᱮᱥ ᱧᱮᱞ ᱠᱟᱛᱮ ᱛᱟᱵᱚᱱ ᱵᱟᱹᱲᱤᱡ ᱟᱞᱮ, ᱢᱟᱱᱮ ᱮᱴᱟᱜ ᱟᱞᱚᱯᱮ ᱢᱚᱱᱮᱭᱟ, ᱢᱟᱱᱮ ᱥᱤᱠᱩᱨᱤᱴᱤ ᱠᱚᱲᱟ ᱫᱚᱧ ᱵᱟᱝ ᱠᱟᱱᱟ ᱛᱟᱵᱚᱱ ᱦᱟᱸᱜ, ᱦᱮᱸ᱾ ᱟᱨ ᱱᱤᱛᱚᱜ ᱫᱚ ᱦᱟᱸᱜ ᱪᱟᱞᱟᱜ ᱠᱟᱱᱟᱞᱮ ᱦᱩᱲᱩ ᱤᱨᱚᱜ ᱛᱟᱵᱚᱱ ᱦᱟᱸᱜ᱾ ᱦᱩᱲᱩ ᱤᱨᱚᱜ ᱪᱟᱞᱟᱜ ᱠᱟᱱᱟᱞᱮ᱾ ᱟᱫᱚ ᱱᱚᱣᱟ ᱫᱚ ᱦᱟᱸᱜ ᱫᱟᱫᱟ, ᱢᱟᱨᱟᱝ ᱫᱟᱫᱟ ᱰᱨᱮᱥ ᱠᱟᱱᱟ ᱥᱮ, ᱟᱫᱚ ᱩᱱᱤ ᱥᱤᱠᱩᱨᱤᱴᱤ ᱵᱟᱲᱟᱭᱮᱫ ᱛᱟᱵᱚᱱ ᱦᱟᱸᱜ ᱤᱭᱟᱹ ᱨᱮ, ᱡᱟᱡᱽᱯᱩᱨ ᱨᱮ, ᱰᱩᱵᱨᱤ ᱨᱮ᱾ ᱟᱫᱚ ᱮᱱᱠᱷᱟᱱ ᱡᱮᱦᱮᱛᱩ ᱦᱩᱲᱩ ᱤᱨᱚᱜ ᱢᱟᱱᱮ ᱱᱤᱦᱟᱹᱛ ᱜᱮ ᱫᱚᱛᱚ ᱟᱨ ᱵᱟ ᱮᱱᱮᱡ ᱢᱟ ᱦᱩᱭᱩᱜ ᱜᱮᱭᱟ ᱥᱮ, ᱟᱫᱚ ᱚᱱᱟᱛᱮ ᱦᱟᱸᱜ ᱟᱹᱰᱤ ᱫᱚ ᱱᱚᱣᱟ ᱠᱚ ᱧᱟᱢ ᱟᱠᱟᱫᱤᱧᱟ ᱦᱟᱸᱜ ᱥᱤᱠᱩᱨᱤᱴᱤ ᱫᱟᱫᱟ ᱫᱚ᱾ ᱟᱫᱚ ᱱᱚᱣᱟ ᱜᱮ ᱦᱚᱨᱚᱜ ᱦᱩᱭ ᱠᱟᱱᱟ ᱦᱟᱸᱜ᱾ ᱟᱫᱚ ᱦᱟᱸᱜ, ᱟᱫᱚ ᱢᱟᱹᱭ ᱦᱟᱸᱜ ᱢᱮᱱᱟᱭ ᱛᱟᱹᱞᱤᱧᱟ, ᱟᱫᱚ ᱢᱟᱹᱭ ᱚᱸᱰᱮ ᱢᱮᱱᱟᱭᱟ ᱦᱟᱸᱜ, ᱪᱟᱞᱟᱣ ᱠᱟᱱᱟᱭ ᱦᱟᱸᱜ, ᱤᱭᱟᱹ, ᱪᱮᱫ ᱠᱚ ᱞᱟᱹᱭᱟ ᱚᱱᱟ? ᱵᱟᱹᱴᱤ ᱜᱟᱥᱟᱣ᱾ ᱛᱚ ᱦᱟᱸᱜ ᱛᱟᱨᱯᱚᱨᱮ ᱞᱮ ᱚᱰᱚᱠᱚᱜᱼᱟ ᱦᱟᱸᱜ᱾ ᱟᱨ ᱵᱟᱹᱵᱩ ᱚᱱᱛᱮ ᱨᱮ ᱠᱤᱪᱷᱩᱧ ᱠᱩᱞᱤ ᱧᱚᱜᱟ, ᱪᱮᱫ ᱮ ᱞᱟᱹᱭᱟ ᱪᱮ ᱵᱟᱝᱟ ᱦᱟᱸᱜ, ᱦᱟᱯᱮᱧ ᱠᱩᱞᱤ ᱧᱚᱜ ᱞᱮᱜᱮ᱾ ᱦᱮᱸ? ᱟᱫᱚ ᱩᱱᱤ ᱢᱟᱱᱟᱭ ᱢᱟᱲᱟᱝ ᱠᱷᱚᱱᱟᱜ ᱜᱮ ᱢᱮᱱᱟ, "ᱵᱟᱝᱟ ᱫᱟᱫᱟ, ᱧᱮᱞ ᱧᱚᱜ ᱠᱚ ᱠᱩᱲᱤ ᱠᱚᱠᱚ ᱞᱟᱭᱤᱱᱚᱜᱼᱟ," ᱢᱮᱱᱟ᱾ ᱟᱫᱚ ᱵᱟᱹᱧ ᱠᱩᱞᱤᱭᱮ ᱛᱟᱵᱚᱱ ᱩᱱᱤ ᱫᱚ᱾ ᱪᱮᱫ ᱢᱮᱱᱟ ᱛᱟᱵᱚᱱ ᱦᱟᱸᱜ, ᱠᱤᱧᱡᱷᱤᱨ ᱫᱤᱥᱚᱢ ᱨᱟᱵᱟᱝ ᱢᱟ ᱨᱟᱵᱟᱝ ᱠᱟᱱᱟ ᱛᱟᱵᱚᱱ, ᱢᱟᱱᱮ ᱱᱤᱛᱚᱜ ᱚᱱᱠᱟᱧ ᱯᱷᱤᱞᱮᱫ ᱛᱟᱵᱚᱱ, ᱢᱟᱱᱮ ᱟᱞᱮ ᱯᱮᱠᱷᱟ ᱫᱚ ᱦᱟᱸᱜ ᱤᱭᱟᱹ ᱱᱚᱰᱮ ᱫᱚ ᱚᱱᱠᱟ ᱵᱟᱭ ᱨᱟᱵᱟᱝ ᱠᱟᱱᱟ ᱛᱟᱵᱚᱱ, ᱟᱞᱮ ᱥᱮᱫ ᱫᱚ ᱥᱚᱠᱛᱚ ᱨᱟᱵᱟᱝᱟ, ᱪᱮᱫᱟᱜ ᱥᱮ ᱟᱞᱮ ᱢᱟ ᱯᱩᱨᱟᱹ ᱵᱤᱨ ᱵᱩᱨᱩ, ᱢᱟᱱᱮ ᱵᱤᱨ ᱵᱷᱤᱛᱨᱤ ᱨᱮ ᱪᱮ᱾ ᱟᱨ ᱚᱱᱛᱮ ᱢᱟ ᱡᱟᱹᱥᱛᱤ ᱟᱞᱮ ᱢᱟ ᱥᱟᱨᱡᱚᱢ ᱜᱟᱡᱟᱲ ᱧᱟᱢᱚᱜᱼᱟ, ᱥᱟᱨᱡᱚᱢ ᱠᱚ ᱥᱟᱜᱣᱟᱱ ᱠᱚ ᱢᱮᱱᱟᱜᱼᱟ, ᱟᱞᱮ ᱥᱮᱫ ᱢᱟ ᱨᱚᱦᱚᱭ ᱠᱟᱜ ᱠᱚ᱾ ᱟᱫᱚ ᱡᱳᱨ ᱜᱮ ᱨᱟᱵᱟᱝ ᱵᱩᱡᱷᱟᱹᱜ ᱠᱟᱱ ᱛᱟᱦᱮᱸᱫ, ᱟᱫᱚ ᱦᱚᱞᱟ ᱡᱮᱛᱮ ᱱᱚᱰᱮᱧ ᱦᱮᱡ ᱮᱱᱟ ᱛᱟᱵᱚᱱ, ᱱᱚᱰᱮ ᱫᱚ ᱱᱚᱝᱠᱟ ᱨᱟᱵᱟᱝ ᱵᱟᱭ ᱵᱩᱡᱷᱟᱹᱜ ᱠᱟᱱᱟ ᱦᱟᱸᱜ᱾ ᱟᱨ ᱟᱹᱰᱤ ᱵᱮᱥ ᱵᱩᱡᱷᱟᱹᱜ ᱠᱟᱱᱟ ᱠᱮᱣᱚᱱᱡᱷᱚᱨ ᱫᱤᱥᱚᱢ, ᱢᱟᱱᱮ ᱠᱚᱞᱮᱡᱽ ᱠᱚᱫᱚ ᱦᱤᱲᱤᱧ ᱦᱩᱭ ᱟᱠᱟᱱᱟ ᱦᱟᱸᱜ ᱛᱟᱵᱚᱱ, ᱵᱟᱨᱥᱤᱧ ᱯᱮ ᱫᱤᱱ ᱞᱮᱱ ᱫᱚ᱾ ᱱᱤᱛᱚᱜ ᱫᱚ ᱦᱟᱸᱜ ᱦᱩᱲᱩ ᱤᱨᱚᱜ ᱜᱮ ᱩᱭᱦᱟᱹᱨ ᱦᱩᱭᱩᱜᱼᱟ, ᱚᱞᱚᱜ ᱠᱚᱫᱚ ᱦᱟᱸᱜ ᱦᱟᱯᱮ ᱚᱱᱟ ᱫᱚ ᱟᱣᱩᱴ ᱚᱯᱷ ᱥᱤᱞᱮᱵᱟᱥ ᱠᱟᱱᱟ ᱦᱟᱸᱜ ᱱᱤᱛᱚᱜ ᱫᱚ᱾ ᱦᱮᱸ, ᱱᱤᱛᱚᱜ ᱫᱚ ᱢᱟᱱᱮ ᱱᱤᱛᱚᱜᱟᱜ ᱢᱮᱱ ᱴᱚᱯᱤᱠ ᱫᱚ ᱛᱟᱵᱚᱱ ᱦᱟᱸᱜ ᱦᱩᱲᱩ ᱤᱨᱚᱜ ᱠᱟᱱᱟ, ᱦᱮᱸ ᱞᱟ᱾ ᱟᱫᱚ ᱦᱟᱸᱜ ᱪᱟᱞᱟᱜ ᱟᱞᱮ, ᱪᱮᱫ ᱞᱮᱠᱟ ᱢᱮᱱᱟᱜᱼᱟ, ᱛᱚ ᱦᱟᱸᱜ ᱟᱭᱳ ᱠᱚ ᱵᱟᱵᱟ ᱠᱚ ᱟᱨ ᱵᱟᱹᱵᱩ ᱛᱟᱹᱠᱤᱱ ᱪᱟᱞᱟᱣ ᱠᱟᱱᱟ ᱠᱤᱱ ᱦᱟᱸᱜ᱾ ᱟᱨ ᱠᱷᱟᱹᱞᱤ ᱟᱞᱮ ᱜᱮ ᱵᱟᱹᱠᱤ ᱢᱮᱱᱟᱜ ᱞᱮᱭᱟ ᱦᱟᱸᱜ᱾ ᱟᱨ ᱫᱮᱞᱟ ᱵᱚᱱ ᱛᱚᱵᱮ ᱦᱟᱸᱜ ᱵᱷᱤᱰᱤᱭᱳ ᱛᱟᱵᱚᱱ ᱱᱚᱝᱠᱟ ᱞᱮ ᱞᱟᱭᱤᱱ ᱨᱮ ᱛᱟᱦᱮᱱ ᱯᱮ, ᱛᱚ ᱢᱟᱲᱟᱝ ᱥᱮᱫ ᱪᱟᱞᱟᱜ ᱠᱟᱱᱟᱞᱮ ᱦᱟᱸᱜ᱾ ᱟᱨ ᱫᱮᱠᱷᱟᱣ ᱟᱯᱮᱭᱟᱞᱮ ᱵᱟᱹᱫᱽ ᱠᱚ ᱪᱮᱫ ᱞᱮᱠᱟ ᱵᱩᱡᱷᱟᱹᱜ ᱠᱟᱱᱟ ᱦᱟᱸᱜ, ᱦᱮᱸ, ᱫᱮᱞᱟ ᱵᱚᱱ᱾